ᱛᱮᱦᱮᱧᱟᱜ ᱠᱟᱹᱦᱱᱤ ᱨᱮᱱᱟᱜ ᱧᱩᱛᱩᱢ ᱥᱩᱨᱟᱹ ᱢᱟᱴᱷᱟ᱾ ᱱᱤᱭᱟᱹ ᱠᱟᱹᱦᱱᱤ ᱫᱚᱭ ᱚᱞ ᱟᱠᱟᱫᱟ ᱨᱟᱝᱠᱤᱱᱤ᱾ ᱫᱤᱱᱟᱹᱢ ᱜᱮ ᱦᱤᱱᱤ ᱵᱟᱝ ᱱᱤ ᱵᱤᱪᱷᱚᱠ ᱡᱟᱞᱟ ᱠᱚᱜ ᱟᱢ᱾ ᱦᱮᱡ ᱫᱚᱸᱫᱚᱨ ᱠᱟᱛᱮ ᱠᱚ ᱛᱟᱦᱮᱱᱟ, ᱩᱰᱩᱠᱚᱜ ᱫᱚ ᱵᱟᱝ ᱥᱟᱱᱟ ᱠᱚᱣᱟ᱾ ᱛᱷᱟᱹᱨᱤ ᱵᱟᱹᱴᱤ ᱠᱚ ᱜᱟᱲ ᱥᱟᱫᱮ ᱪᱚᱴᱨᱮ ᱫᱚᱦᱚ ᱛᱩᱞᱩᱡ ᱡᱷᱟᱨᱱᱟ ᱫᱚᱭ ᱵᱚᱠᱚᱫ ᱵᱚᱠᱚᱫᱚᱜ ᱠᱟᱱᱟ᱾ ᱚᱯᱷᱤᱥ ᱮ ᱥᱮᱱᱚᱜ ᱞᱟᱹᱜᱤᱫ ᱨᱩᱯᱮᱱ ᱫᱚ ᱫᱟᱲᱤ ᱦᱚᱭᱚᱜ ᱠᱟᱱᱟ᱾ ᱩᱱᱤ ᱦᱚᱸ ᱡᱷᱟᱨᱱᱟ ᱛᱷᱤᱨᱮ ᱞᱟᱹᱜᱤᱫ ᱛᱮᱭ ᱢᱮᱱ ᱨᱩᱣᱟᱹᱲ ᱠᱮᱫᱟ, "ᱟᱦ ᱡᱷᱟᱨᱱᱟ, ᱩᱱᱠᱩ ᱤᱫᱤ ᱠᱟᱛᱮ ᱢᱚᱱᱮ ᱠᱟᱹᱦᱤᱥ ᱠᱟᱛᱮ ᱪᱮᱫ ᱦᱩᱭᱩᱜ ᱠᱟᱱ ᱛᱟᱢᱟ?" ᱡᱷᱟᱨᱱᱟ ᱦᱚᱸ ᱩᱥᱠᱩᱨ ᱧᱚᱜ ᱟᱫᱮᱛᱮ ᱥᱟᱞᱜᱟᱣ ᱥᱮᱸᱜᱮᱞ ᱞᱮᱠᱟᱭ ᱨᱚᱲ ᱨᱩᱣᱟᱹᱲ ᱠᱮᱫᱟ, "ᱦᱩᱭᱩᱜ ᱵᱟᱝ ᱠᱟᱱ ᱪᱮᱛᱟ? ᱟᱢ ᱫᱚ ᱪᱮᱫ ᱡᱚᱢ ᱧᱩ ᱠᱟᱛᱮᱢ ᱩᱰᱩᱠ ᱯᱷᱟᱨᱟᱠᱚᱜ ᱠᱟᱱᱟ? ᱜᱤᱫᱟᱹᱨ ᱛᱟᱢ, ᱚᱲᱟᱜ ᱛᱟᱢ, ᱤᱧᱟᱹᱜ ᱜᱮᱛᱚ ᱡᱷᱚᱛᱚ ᱡᱷᱟᱢᱮᱞᱟ ᱫᱚ᱾" ᱱᱚᱝᱠᱟ ᱢᱮᱱ ᱢᱮᱱᱛᱮ ᱩᱱᱤ ᱫᱚ ᱠᱷᱮᱧᱪᱟᱣ ᱵᱚᱞᱚᱭᱮᱱᱟᱭ ᱤᱥᱤᱱ ᱚᱲᱟᱜ ᱥᱮᱱ᱾ ᱩᱛᱩ ᱪᱚᱸᱫᱟ ᱢᱮᱱᱟᱜᱼᱟ ᱫᱤᱥᱟᱹ ᱜᱮ ᱵᱟᱝ, ᱚᱸᱜ ᱚᱸᱜ ᱥᱚ ᱩᱰᱩᱠᱮᱱᱟ᱾ ᱨᱩᱯᱮᱱ ᱦᱚᱸ ᱨᱮᱭᱟᱲ ᱫᱟᱜ ᱫᱩᱞ ᱧᱚᱜ ᱠᱟᱛᱮ ᱞᱚᱞᱚ ᱫᱟᱜ ᱨᱮᱭᱟᱲ ᱵᱚᱱ ᱨᱤᱠᱟᱹᱭ ᱞᱮᱠᱟ ᱫᱩᱞᱟᱹᱲ ᱧᱚᱜ ᱮ ᱢᱮᱱ ᱠᱮᱫᱟ, "ᱠᱟᱛᱷᱟ ᱵᱩᱡᱽ ᱢᱮ ᱡᱷᱟᱨᱱᱟ, ᱩᱱᱠᱩ ᱞᱟᱹᱭᱛᱮ ᱵᱚᱦᱚᱜ ᱮᱢ ᱞᱚᱞᱚᱭᱟ, ᱢᱩᱪᱟᱹᱫ ᱨᱮ ᱟᱞᱟᱝ ᱞᱟᱝ ᱠᱷᱟᱹᱯᱟᱹᱨᱤᱜᱼᱟ᱾ ᱚᱱᱟ ᱫᱚ ᱪᱮᱠᱟ ᱢᱚᱡᱽ ᱦᱩᱭᱩᱜᱼᱟ?" ᱡᱟᱦᱟᱸᱜ ᱜᱮ, ᱱᱚᱝᱠᱟ ᱢᱮᱱ ᱢᱮᱱᱛᱮ ᱩᱛᱩᱭ ᱨᱚᱝ ᱮᱫᱟ ᱡᱷᱟᱨᱱᱟ᱾ ᱩᱱ ᱚᱠᱛᱮ ᱵᱟᱹᱵᱩ ᱛᱟᱹᱠᱤᱱ ᱫᱚ ᱥᱠᱩᱞ ᱠᱷᱚᱱ ᱨᱩᱣᱟᱹᱲ ᱠᱟᱛᱮ ᱢᱟ ᱢᱟ ᱠᱟᱛᱮ ᱟᱡ ᱟᱭᱳ ᱴᱷᱮᱱ ᱜᱮᱭ ᱥᱮᱱ ᱮᱱ ᱠᱷᱟᱱ ᱩᱛᱩ ᱨᱮ ᱫᱟᱜ ᱫᱩᱞ ᱵᱟᱹᱜᱤ ᱠᱟᱛᱮ ᱟᱹᱛᱷᱟᱹᱲᱤ ᱜᱮ ᱫᱩᱢ ᱫᱟᱢ ᱫᱮᱭᱟ ᱨᱮᱭ ᱫᱟᱞ ᱠᱮᱫᱮᱭᱟ᱾ ᱰᱮᱠᱟ ᱧᱚᱜ ᱠᱟᱛᱮᱭ ᱢᱮᱛᱟᱫᱮᱭᱟ, "ᱢᱟ ᱢᱟ ᱟᱨ ᱢᱟ, ᱡᱩᱛᱟᱹ ᱠᱚ ᱡᱟᱢᱟ ᱠᱚᱫᱚ ᱵᱟᱢ ᱵᱚᱡ ᱫᱟᱲᱮᱭᱟᱜ ᱠᱟᱱᱟ?" ᱢᱮᱱ ᱠᱟᱛᱮ ᱜᱮ ᱨᱟᱨᱟᱜ ᱠᱟᱱ ᱵᱟᱹᱵᱩ ᱛᱟᱭ ᱟᱨᱦᱚᱸᱭ ᱴᱷᱮᱞᱟᱣ ᱜᱚᱫ ᱠᱟᱫᱮᱭᱟ᱾ ᱨᱩᱯᱮᱱ ᱫᱚ ᱱᱚᱝᱠᱟᱱ ᱫᱚᱥᱟ ᱜᱮ ᱟᱸᱪ ᱠᱟᱛᱮᱭ ᱧᱤᱨ ᱞᱟᱦᱟᱭᱮᱱᱟ ᱟᱨ ᱵᱟᱹᱵᱩᱭ ᱥᱟᱵ ᱠᱮᱫᱮᱭᱟ᱾ ᱵᱷᱟᱲᱟ ᱚᱲᱟᱜ, ᱤᱥᱤᱱ ᱨᱮᱭᱟᱜ ᱦᱚᱯᱚᱱ ᱦᱚᱯᱚᱱ ᱠᱩᱴᱨᱤ, ᱮᱸᱰᱮᱜᱮ ᱵᱟᱨᱟᱱᱫᱟ ᱢᱤᱫᱴᱟᱝ ᱟᱨ ᱢᱤᱫᱴᱟᱝ ᱞᱟᱹᱴᱩ ᱨᱩᱢ ᱢᱟᱱᱮ ᱚᱲᱟᱜ᱾ ᱮᱱᱠᱷᱟᱱ ᱵᱟᱹᱵᱩ ᱫᱚ ᱟᱡ ᱵᱟ ᱴᱷᱮᱱ ᱦᱟᱹᱲᱩᱵ ᱠᱟᱛᱮ ᱟᱹᱰᱤ ᱡᱳᱨ ᱛᱮᱭ ᱨᱟᱜ ᱜᱚᱫ ᱠᱮᱫᱟ᱾ ᱵᱟᱹᱵᱩ ᱡᱚᱫᱮ ᱛᱩᱞᱩᱡ ᱨᱩᱯᱮᱱᱮ ᱢᱮᱱ ᱠᱮᱫᱟ, ᱦᱩᱭᱮᱱᱟ ᱛᱷᱚ, ᱟᱢ ᱫᱚ ᱪᱮᱠᱟ ᱠᱟᱛᱮ ᱡᱮ ᱢᱟᱹᱱᱢᱤ ᱡᱤᱣᱤᱢ ᱧᱟᱢ ᱟᱠᱟᱫᱟ, ᱚᱱᱟ ᱜᱮ ᱦᱟᱦᱟᱲᱟᱜ᱾ ᱠᱟᱹᱭ ᱢᱟᱭ ᱠᱟᱹᱭ ᱟᱠᱟᱫ ᱜᱮ, ᱵᱩᱡᱽ ᱠᱟᱛᱮ ᱢᱚᱱᱮ ᱨᱮ ᱵᱚᱛᱚᱨ ᱫᱚ ᱩᱠᱩ ᱠᱟᱛᱮ ᱡᱷᱟᱨᱱᱟᱭ ᱢᱮᱱ ᱠᱮᱫᱟ ᱡᱷᱩᱠ ᱧᱚᱜ ᱜᱮ, ᱵᱟᱢ ᱧᱮᱞᱮ ᱠᱟᱱᱟ ᱦᱤᱱᱟᱹ ᱱᱤᱭᱟᱹ ᱟᱲᱮ ᱜᱮ ᱚᱲᱟᱜ ᱵᱚᱞᱚ ᱛᱚᱨᱟ ᱠᱷᱚᱱ? ᱜᱤᱫᱟᱹᱨ ᱫᱚ ᱮᱸᱜᱟ ᱟᱯᱟ ᱪᱷᱟᱰᱟ ᱚᱠᱚᱭ ᱴᱷᱮᱱ ᱠᱚ ᱥᱟᱫᱮᱨᱚᱜᱼᱟ ᱞᱟᱹᱭ ᱢᱮᱥᱮ? ᱱᱚᱰᱮ ᱫᱚ ᱪᱮᱠᱟ ᱜᱚ ᱵᱟᱵᱟ ᱢᱮᱱᱟᱜ ᱠᱚᱣᱟ ᱥᱮ ᱚᱲᱟᱜ ᱨᱮᱱ ᱟᱨ ᱡᱟᱦᱟᱸᱭ? ᱚᱲᱟᱜ ᱨᱮᱫᱚ ᱵᱮᱡᱟᱨ ᱚᱡᱟᱨᱮᱢ ᱩᱫᱩᱜ ᱨᱮᱦᱚᱸ ᱱᱚᱰᱮ ᱫᱚ ᱵᱟᱝ ᱥᱟᱡᱟᱜ ᱛᱟᱢᱟ᱾ ᱱᱮᱜᱼᱮ ᱛᱚᱭ ᱦᱮᱡ ᱮᱱᱟ ᱯᱟᱲᱦᱟᱜ ᱠᱷᱚᱱ᱾ ᱚᱱᱠᱟ ᱢᱮᱱ ᱠᱟᱛᱮ ᱜᱤᱫᱟᱹᱨ ᱫᱚ ᱵᱟᱹᱭ ᱵᱟᱹᱭ ᱛᱮ ᱜᱤᱛᱤᱡ ᱚᱲᱟᱜ ᱥᱮᱱᱮ ᱤᱫᱤ ᱠᱮᱫᱮᱭᱟ ᱨᱩᱯᱮᱱ᱾ ᱜᱤᱫᱟᱹᱨ ᱫᱩᱞᱟᱹᱲ ᱨᱮ ᱛᱩᱞᱩᱡ ᱮ ᱢᱮᱱ ᱠᱮᱫᱟ, ᱛᱷᱤᱨᱚᱜ ᱢᱮ ᱛᱚ ᱵᱟᱵᱟ, ᱜᱚᱜᱚ ᱫᱚᱞᱟᱝ ᱞᱟᱜᱟᱭᱮᱭᱟ᱾ ᱜᱤᱫᱟᱹᱨ ᱦᱚᱸ ᱢᱮᱫ ᱠᱚ ᱤᱛᱠᱤᱫ ᱠᱟᱛᱮᱭ ᱢᱮᱱ ᱠᱮᱫᱟ, ᱠᱮᱱᱚ? ᱟᱯᱟᱛᱮ ᱢᱮᱱ ᱠᱮᱫᱟ, ᱵᱮᱴᱟ, ᱚᱲᱟᱜ ᱨᱮᱫᱚ ᱦᱚᱲ ᱛᱮᱜᱮ ᱠᱚ ᱨᱚᱲᱟ᱾ ᱪᱮᱫᱟᱜ ᱛᱚᱵᱮ ᱵᱟᱝᱞᱟ ᱛᱮᱵᱚᱱ ᱯᱟᱲᱦᱟᱜ ᱠᱟᱱ ᱫᱚ? ᱚᱱᱟ ᱫᱚ ᱦᱟᱨᱟ ᱠᱟᱛᱮᱧ ᱞᱟᱹᱭᱟᱢᱟ᱾ ᱱᱚᱝᱠᱟ ᱠᱟᱛᱮ ᱜᱮ ᱜᱤᱫᱟᱹᱨᱮ ᱵᱟᱣᱞᱤ ᱦᱚᱫᱮ ᱠᱟᱱᱛᱮ ᱚᱯᱷᱤᱥ ᱪᱟᱞᱟᱜ ᱞᱟᱹᱜᱤᱫ ᱟᱹᱴᱩ ᱯᱟᱹᱴᱩ ᱛᱩᱯᱩᱱ ᱚᱲᱟᱜ ᱨᱮ ᱵᱚᱞᱚ ᱠᱟᱛᱮ ᱡᱷᱟᱹᱨᱤ ᱠᱚᱞᱮ ᱡᱷᱤᱡ ᱠᱮᱫᱟ᱾ ᱜᱤᱫᱟᱹᱨ ᱦᱚᱸ ᱫᱩᱠ ᱦᱤᱲᱤᱧ ᱠᱟᱛᱮ ᱵᱟᱨᱭᱟ ᱯᱮᱭᱟ ᱠᱟᱜᱚᱡᱽ ᱟᱨ ᱠᱷᱮᱞᱳᱰ ᱥᱟᱯᱟᱵ ᱥᱟᱵ ᱠᱟᱛᱮ ᱠᱷᱮᱞᱳᱜ ᱮ ᱫᱷᱩᱨᱟᱹᱣ ᱮᱱᱟ᱾ ᱚᱱᱛᱮ ᱟᱡ ᱜᱚ ᱦᱚᱸ ᱢᱚᱪᱟ ᱵᱷᱤᱛᱨᱤ ᱨᱮ ᱵᱚᱠᱚᱫ ᱵᱚᱠᱚᱫ ᱪᱮᱫ ᱠᱚᱪᱚᱝ ᱢᱮᱱ ᱢᱮᱱᱛᱮ ᱛᱷᱟᱹᱨᱤ ᱨᱮ ᱡᱚᱢᱟᱜ ᱟᱨ ᱜᱞᱟᱥ ᱨᱮ ᱫᱟᱜ ᱥᱟᱵ ᱠᱟᱛᱮ ᱦᱮᱡ ᱮᱱᱛᱮ ᱟᱹᱰᱤ ᱨᱮᱭᱟᱲ ᱧᱚᱜ ᱵᱮᱴᱟ ᱛᱟᱭᱮ ᱢᱮᱛᱟᱫᱮᱭᱟ, ᱵᱟᱵᱟ, ᱱᱮ ᱡᱚᱢ ᱢᱮ᱾ ᱡᱷᱩᱠ ᱧᱚᱜ ᱜᱮ ᱵᱮᱴᱟᱭ ᱦᱩᱛᱢᱟᱹ ᱠᱮᱫᱟ, ᱱᱟ, ᱠᱷᱟᱵᱚ ᱱᱟ, ᱵᱟᱹᱧ ᱡᱚᱢᱟ᱾ ᱮᱸᱜᱟᱛ ᱫᱚ ᱟᱨᱦᱚᱸ ᱫᱩᱞᱟᱹᱲ ᱟᱲᱟᱝ ᱟᱨ ᱪᱚᱜ ᱠᱟᱛᱮᱭ ᱢᱮᱛᱟᱫᱮᱭᱟ, ᱵᱮᱴᱟ, ᱦᱚᱲ ᱛᱮ ᱞᱟᱹᱭ ᱢᱮᱥᱮ᱾ ᱟᱨᱮ ᱦᱮᱢ ᱨᱟᱠᱟᱵ ᱠᱮᱫᱮᱭᱟ ᱚᱱᱟ ᱠᱚ ᱫᱚᱦᱚ ᱠᱟᱛᱮ᱾ ᱫᱩᱞᱟᱹᱲᱤᱭᱟᱹ ᱵᱮᱴᱟ ᱮᱲᱮ ᱩᱥᱟᱹᱫ ᱢᱮᱥᱟᱭ ᱨᱚᱲ ᱠᱮᱫᱟ, ᱵᱟᱝ, ᱵᱟᱝ, ᱵᱟᱹᱧ ᱦᱮᱢᱚᱜᱼᱟ᱾ ᱟᱪᱪᱷᱟ ᱵᱟᱵᱟ, ᱫᱳᱥ ᱟᱠᱟᱫᱟᱹᱧ, ᱞᱩᱛᱩᱨᱤᱧ ᱯᱮᱴᱮᱨᱚᱜ ᱠᱟᱱᱟ᱾ ᱢᱮᱱ ᱠᱟᱛᱮ ᱞᱩᱛᱩᱨ ᱮ ᱥᱟᱵ ᱠᱮᱫᱟ ᱡᱷᱟᱨᱱᱟ, ᱛᱚᱵᱮ ᱟᱭᱟᱜ ᱫᱚ ᱵᱟᱝ, ᱵᱟᱹᱵᱩ ᱛᱟᱭᱟᱜ ᱫᱩᱞᱟᱹᱲ ᱠᱟᱛᱮ᱾ ᱠᱷᱟᱱ ᱜᱮ ᱵᱮᱴᱟ ᱛᱟᱭ ᱫᱚ ᱠᱷᱟᱜ ᱠᱷᱟᱜ ᱮ ᱞᱟᱸᱫᱟ ᱠᱮᱫᱟ᱾ ᱟᱡ ᱵᱟ ᱦᱚᱸ ᱚᱱᱟ ᱟᱸᱡᱚᱢ ᱛᱮ ᱛᱩᱯᱩᱱ ᱛᱩᱞᱩᱡ ᱥᱤᱲᱤᱧ ᱨᱟᱹᱲᱮ ᱨᱟᱹᱭᱞᱟᱹ ᱠᱮᱫᱟ ᱫᱚᱝ ᱨᱟᱦᱟᱛᱮ᱾ ᱟᱞᱮ ᱫᱤᱥᱚᱢ ᱫᱚᱨᱮ ᱟᱹᱰᱤ ᱱᱟᱯᱟᱭ ᱫᱤᱥᱚᱢ, ᱱᱟᱱᱟ ᱦᱩᱱᱟᱹᱨ ᱨᱩᱯᱮᱢ ᱪᱤᱭᱟᱹ ᱧᱟᱢᱟ᱾ ᱟᱞᱮ ᱟᱛᱳ ᱫᱚᱨᱮ ᱟᱹᱰᱤ ᱫᱩᱞᱟᱹᱲ ᱟᱛᱳ, ᱟᱫ ᱟᱠᱟᱱ ᱢᱚᱱᱮᱢ ᱧᱟᱢ ᱨᱩᱣᱟᱹᱲᱟ᱾ ᱛᱤᱦᱤᱧ 10 ᱥᱮᱨᱢᱟ ᱞᱮᱠᱟ ᱨᱩᱯᱮᱱ ᱛᱟᱠᱚ ᱠᱳᱞᱠᱟᱛᱟ ᱨᱮ ᱢᱮᱱᱟᱜ ᱠᱚᱣᱟ᱾ ᱢᱤᱫᱴᱟᱝ ᱠᱮᱨᱟᱱᱤ ᱛᱤᱱᱟᱹᱜ ᱛᱟᱭ ᱵᱮᱛᱚᱱ? ᱱᱚᱣᱟ ᱵᱷᱟᱲᱟ ᱚᱲᱟᱜ ᱨᱮ ᱛᱟᱦᱮᱸ, ᱟᱛᱳ ᱫᱤᱥᱚᱢ ᱨᱮ ᱵᱚᱠᱚ ᱵᱚᱭᱦᱟ ᱜᱚ ᱵᱟᱵᱟᱣᱟᱜ ᱥᱚᱝᱥᱟᱨ, ᱥᱟᱶᱛᱮ ᱯᱮᱲᱟ ᱯᱟᱹᱨᱵᱷᱟᱹ, ᱢᱤᱫ ᱜᱷᱟᱹᱲᱤ ᱠᱟᱛᱮ ᱡᱷᱟᱨᱱᱟ ᱫᱚ ᱦᱤᱢᱥᱤᱢ ᱜᱮᱭ ᱵᱩᱡᱟ᱾ ᱚᱲᱟᱜ ᱨᱮ ᱛᱟᱦᱮᱱ ᱦᱚᱸᱭ ᱢᱚᱱᱮ ᱞᱮᱫ ᱜᱮᱭᱟ, ᱛᱚᱵᱮ ᱨᱩᱯᱮᱱ ᱪᱟᱸᱫᱚ ᱨᱮ ᱢᱤᱫ ᱫᱷᱟᱣ ᱠᱷᱚᱱ ᱰᱷᱮᱨ ᱚᱲᱟᱜ ᱵᱟᱭ ᱥᱮᱱ ᱫᱟᱲᱮᱭᱟᱜᱼᱟ᱾ ᱥᱮᱱᱚᱜ ᱛᱮᱭ ᱠᱟᱹᱣᱰᱤ ᱟᱱᱟᱴ, ᱡᱩᱨᱤᱯᱟᱹᱨᱤ ᱢᱚᱱᱮ ᱵᱟᱝ ᱜᱮ ᱟᱯᱟᱱᱚᱜᱼᱟ ᱮᱠᱞᱟ ᱨᱮ, ᱚᱱᱟᱛᱮ ᱱᱚᱰᱮ ᱜᱮ ᱢᱮᱱᱟᱜ ᱠᱚᱣᱟ᱾ ᱥᱟᱶᱛᱮ ᱵᱮᱴᱟ ᱡᱩᱫᱤ ᱢᱟᱨᱟᱝ ᱧᱚᱜ ᱦᱚᱲᱮ ᱵᱮᱱᱟᱜ ᱠᱷᱟᱱ ᱠᱳᱞᱠᱟᱛᱟ ᱨᱮᱭᱟᱜ ᱦᱚᱭᱛᱮ ᱱᱟᱦᱟᱜ ᱟᱹᱨᱤ ᱢᱟᱱᱟᱣ ᱠᱟᱛᱮ, ᱚᱱᱟᱛᱮ ᱜᱷᱟᱨᱚᱸᱡᱽ ᱦᱚᱸ ᱦᱚᱯᱚᱱ ᱜᱮᱠᱤᱱ ᱫᱚᱦᱚ ᱠᱟᱣᱫᱟ, ᱢᱤᱫ ᱠᱩᱲᱤ ᱟᱨ ᱢᱤᱫ ᱠᱚᱲᱟ᱾ ᱠᱩᱲᱤ ᱫᱚ 8 ᱠᱞᱟᱥ ᱨᱮᱭ ᱯᱟᱲᱦᱟᱜ ᱠᱟᱱᱟ, ᱵᱟᱹᱵᱩ ᱫᱚ ᱱᱮᱜᱼᱮ 2 ᱠᱞᱟᱥ ᱨᱮ᱾ ᱢᱟᱹᱭ ᱵᱤᱴᱤ ᱚᱢᱚᱱ ᱛᱟᱭᱚᱢ ᱡᱷᱟᱨᱱᱟ ᱟᱭᱢᱟ ᱫᱤᱱ ᱛᱤᱸᱜᱩᱭ ᱛᱟᱦᱮᱸ ᱠᱟᱱᱟ᱾ ᱚᱲᱟᱜ ᱨᱮ ᱢᱤᱫᱴᱟᱝ ᱵᱚᱠᱚᱛ ᱛᱮᱫ ᱫᱚ ᱠᱟᱹᱴᱤᱡ ᱤᱥᱠᱩᱞ ᱨᱮ ᱢᱟᱥᱴᱟᱨ ᱠᱟᱱᱟᱭ, ᱢᱤᱫ ᱦᱚᱲ ᱫᱚᱭ ᱪᱟᱹᱥᱤᱵᱟᱹᱥᱤ᱾ ᱵᱟᱵᱟ ᱫᱚ ᱵᱟᱹᱱᱩᱜ ᱜᱮᱭᱟ᱾ ᱟᱛᱳ ᱫᱤᱥᱚᱢ ᱨᱮᱫᱚ ᱱᱩᱠᱩ ᱠᱚᱜᱮ ᱠᱚ ᱛᱟᱦᱮᱱᱟ᱾ ᱨᱩᱯᱮᱱ ᱜᱮᱭ ᱥᱮᱱ ᱜᱚᱫᱚᱜᱼᱟ ᱞᱟᱹᱴᱩ ᱪᱷᱩᱴᱤ ᱨᱮ ᱪᱷᱟᱲᱟ᱾ ᱡᱚᱛᱚ ᱫᱚ ᱵᱟᱝ ᱠᱚ ᱥᱮᱱ ᱫᱟᱲᱮᱭᱟᱜᱼᱟ, ᱪᱮᱫᱟᱜ ᱥᱮ ᱵᱤᱴᱤ ᱟᱨ ᱵᱟᱹᱵᱩᱣᱟᱜ ᱯᱟᱲᱦᱟᱜ ᱠᱟᱹᱢᱦᱟᱹᱭ᱾ ᱯᱚᱨᱚᱵᱽ ᱯᱤᱦᱟᱹ ᱫᱚ ᱛᱚᱵᱮ ᱱᱮᱰᱟ ᱠᱟᱛᱮ ᱠᱚ ᱞᱮᱠᱷᱟᱭᱟ, ᱪᱮᱫᱟᱜ ᱥᱮ ᱟᱛᱳ ᱫᱤᱥᱚᱢ ᱨᱮᱭᱟᱜ ᱫᱩᱞᱟᱹᱲ ᱫᱚ ᱡᱩᱫᱟᱹ ᱜᱮᱭᱟ᱾ ᱱᱚᱰᱮ ᱟᱫ ᱰᱟᱝᱨᱤ ᱞᱮᱠᱟ ᱟᱠᱚ ᱢᱚᱛᱚ, ᱦᱟᱱᱛᱮ ᱱᱟᱛᱮ ᱥᱟᱱᱛᱟᱲ ᱢᱮᱱᱟᱜ ᱠᱚ ᱨᱮᱦᱚᱸ ᱫᱚᱢᱮ ᱠᱚᱢ᱾ ᱟᱡ ᱟᱭ ᱢᱮᱱᱮᱠ ᱡᱷᱟᱨᱱᱟ ᱦᱟᱱᱦᱟᱨ ᱛᱮᱫ ᱦᱚᱸ ᱫᱚᱢᱮ ᱫᱚ ᱵᱟᱭ ᱦᱤᱡᱩᱜ ᱞᱟᱹᱜᱤᱫᱚᱜᱼᱟ᱾ ᱟᱨᱟᱜ ᱯᱩᱸᱲ ᱫᱷᱩᱣᱟᱹ ᱨᱮ ᱫᱷᱩᱸᱛ ᱜᱮ ᱟᱸᱫᱽ ᱢᱟᱸᱫᱮ ᱵᱩᱡᱟ ᱪᱮᱛᱟ᱾ ᱟᱛᱳ ᱚᱲᱟᱜ ᱨᱮᱭᱟᱜ ᱨᱮᱭᱟᱲ ᱢᱚᱦᱚᱠ ᱯᱷᱟᱭᱞᱟ ᱢᱚᱱᱮ ᱨᱮᱭᱟᱜ ᱥᱚᱦᱟᱲ ᱨᱮᱭᱟᱲ ᱥᱟᱹᱜᱟᱹᱭ ᱪᱮᱠᱟ ᱪᱚᱝ ᱠᱚᱞ ᱜᱟᱹᱰᱤ ᱨᱮᱭᱟᱜ ᱦᱩᱫ ᱦᱩᱫ ᱛᱮ ᱟᱫᱚᱜ ᱠᱟᱱ ᱞᱮᱠᱟᱭ ᱵᱩᱡᱷᱟᱹᱣᱟ᱾ ᱚᱱᱟᱛᱮ ᱢᱤᱫ ᱵᱟᱨ ᱦᱟᱯᱛᱟ ᱠᱷᱚᱱ ᱰᱷᱮᱨ ᱫᱤᱱ ᱜᱮ ᱵᱟᱭ ᱛᱟᱦᱮᱸ ᱫᱟᱲᱮᱭᱟᱜᱼᱟ᱾ ᱟᱨᱦᱚᱸ ᱱᱚᱰᱮ ᱜᱚᱲᱚᱢ ᱦᱟᱲᱟᱢ ᱛᱟᱭ ᱫᱤᱥᱟᱹᱛᱮ ᱧᱤᱨ ᱦᱚᱸᱭ ᱧᱤᱨ ᱦᱤᱡᱩᱜᱼᱟ᱾ ᱡᱚᱢ ᱧᱩ ᱫᱚ ᱵᱟᱨ ᱵᱮᱲᱟ ᱞᱟᱹᱜᱤᱫ ᱫᱚ ᱵᱟᱝ ᱠᱚ ᱠᱚᱥᱴᱚᱜᱼᱟ᱾ ᱮᱱᱦᱚᱸ ᱨᱩᱯᱮᱱ ᱛᱟᱹᱠᱤᱱ ᱜᱮ ᱱᱚᱰᱮ ᱠᱤᱱ ᱴᱟᱱᱟᱴᱟᱹᱱᱤ ᱜᱚᱫᱚᱜᱼᱟ ᱪᱟᱸᱫᱚ ᱢᱩᱪᱟᱹᱫᱚᱜ ᱥᱟᱶᱛᱮ᱾ ᱟᱨ ᱪᱮᱫᱟᱜ ᱜᱮ ᱵᱟᱝ, ᱵᱟᱨᱭᱟ ᱜᱤᱫᱽᱨᱟᱹ ᱯᱨᱟᱭᱵᱷᱮᱴ ᱵᱟᱝ ᱨᱮᱫᱚ ᱠᱚᱢᱯᱤᱴᱤᱥᱚᱱ ᱡᱩᱜᱽ ᱵᱟᱝᱠᱤᱱ ᱫᱟᱲᱮᱜ ᱠᱟᱱᱟ᱾ ᱟᱛᱳ ᱚᱲᱟᱜ ᱨᱮᱭᱟᱜ ᱯᱷᱟᱸᱠ ᱢᱟ ᱢᱮᱱᱟᱜ ᱜᱮ, ᱥᱟᱶᱛᱮ ᱨᱩᱯᱮᱱ ᱦᱚᱸ ᱫᱚᱢᱮ ᱫᱚ ᱚᱠᱛᱚ ᱵᱟᱭ ᱧᱟᱢᱟ ᱟᱨ ᱡᱷᱟᱨᱱᱟ ᱦᱚᱸ ᱢᱚᱴᱮ ᱛᱩᱨᱩᱭ ᱠᱞᱟᱥ ᱦᱟᱹᱵᱤᱡ ᱮ ᱯᱟᱲᱦᱟᱣ ᱟᱠᱟᱫᱟ, ᱵᱟᱝ ᱮ ᱛᱚᱲᱟ ᱱᱮᱛᱟᱨᱚᱜ ᱚᱞᱚᱜ ᱠᱚᱫᱚ᱾ ᱦᱚᱲ ᱥᱟᱶ ᱛᱟᱲ ᱵᱟᱢ ᱫᱚᱦᱚ ᱞᱮ ᱨᱮᱦᱚᱸ ᱩᱯᱟᱹᱭ ᱵᱟᱹᱱᱩᱜᱼᱟ᱾ ᱚᱱᱟ ᱢᱮᱥᱟ ᱢᱤᱫ ᱵᱟᱨ ᱨᱳᱜᱽ ᱟᱡᱟᱨ, ᱟᱨᱦᱚᱸ ᱚᱱᱟᱨᱮ ᱡᱩᱫᱤ ᱯᱮᱲᱟ ᱠᱚ ᱟᱛᱳ ᱚᱲᱟᱜ ᱨᱮᱱ ᱠᱚ ᱦᱤᱡᱩᱜᱼᱟ ᱠᱳᱞᱠᱟᱛᱟ ᱡᱟᱦᱟᱱᱟᱜ ᱞᱟᱹᱠ ᱞᱟᱹᱜᱤᱫ, ᱱᱚᱰᱮ ᱜᱮᱠᱚ ᱛᱟᱦᱮᱱᱟ᱾ ᱟᱨᱦᱚᱸ ᱡᱟᱦᱟᱱᱟᱜ ᱪᱟᱹᱠᱨᱤ ᱯᱚᱨᱤᱠᱠᱷᱟ ᱮᱢᱟᱱ ᱛᱟᱦᱮᱱ ᱠᱷᱟᱱ ᱢᱟ ᱠᱟᱛᱷᱟ ᱜᱮ ᱵᱟᱹᱱᱩᱜᱼᱟ᱾ ᱫᱟᱜ ᱵᱮᱜᱚᱨ ᱥᱟᱱᱟᱢᱟᱜ ᱠᱤᱨᱤᱧ ᱵᱷᱚᱨᱥᱟ᱾ ᱢᱤᱫ ᱫᱷᱟᱣ ᱠᱟᱛᱮ ᱫᱚ ᱡᱷᱟᱨᱱᱟ ᱠᱩᱠᱢᱩ ᱮᱵᱷᱮᱱ ᱢᱩᱪᱟᱹᱫ ᱟᱸᱥ ᱵᱟᱥᱟᱣ ᱢᱚᱱᱮ ᱚᱠᱟ ᱞᱮᱠᱟ ᱵᱩᱡᱷᱟᱹᱜᱼᱟ, ᱚᱱᱠᱟ ᱜᱮ ᱛᱟᱣᱟᱜ ᱛᱟᱹᱯᱤᱧᱚᱜ ᱥᱟᱱᱟᱭᱮᱭᱟ᱾ ᱟᱠᱚ ᱥᱩᱨ ᱨᱮᱜᱮ ᱩᱱᱠᱩ ᱫᱤᱠᱩ ᱠᱚᱫᱚ ᱛᱤᱱᱟᱹᱜ ᱦᱤᱱᱟᱹ ᱱᱤᱭᱟᱹ ᱛᱟᱠᱚ, ᱟᱠᱚᱣᱟᱜ ᱫᱚ ᱪᱮᱫ ᱜᱮ ᱵᱟᱹᱱᱩᱜᱼᱟ᱾ ᱫᱤᱠᱩ ᱫᱚ ᱞᱟᱦᱟ ᱠᱷᱚᱱ ᱜᱮ ᱢᱮᱱᱟᱜ ᱛᱟᱠᱚᱣᱟ, ᱚᱱᱟ ᱦᱚᱸᱭ ᱵᱩᱡᱟ᱾ ᱮᱱᱦᱚᱸ ᱦᱤᱱᱟᱹ ᱱᱤᱭᱟᱹ ᱠᱚ ᱠᱩᱞᱤᱭᱮ ᱠᱷᱟᱱ ᱪᱮᱫᱟᱜ ᱪᱚ ᱪᱮᱫ ᱜᱮ ᱵᱟᱭ ᱞᱟᱹᱭ ᱫᱟᱲᱮᱭᱟᱠᱚᱣᱟ᱾ ᱟᱡ ᱪᱮᱛᱟᱱ ᱜᱮ ᱩᱱ ᱫᱚ ᱡᱷᱩᱸᱠ ᱮ ᱵᱩᱡᱷᱟᱹᱣᱟ᱾ ᱱᱤᱭᱟᱹ ᱵᱟᱨ ᱦᱚᱸ ᱢᱤᱫ ᱦᱟᱯᱛᱟ ᱫᱷᱚᱨᱮ ᱨᱩᱯᱮᱱ ᱨᱮᱜᱮ ᱢᱤᱫ ᱜᱟᱛᱮ ᱛᱟᱭ ᱜᱤᱫᱟᱹᱨ ᱨᱟᱱᱮ ᱞᱟᱹᱜᱤᱫ ᱠᱳᱞᱠᱟᱛᱟ ᱠᱚ ᱟᱹᱜᱩ ᱞᱮᱫᱮᱭᱟ᱾ ᱯᱤᱡᱤ ᱦᱟᱥᱯᱟᱛᱟᱞ ᱨᱮᱭ ᱛᱟᱦᱮᱸ ᱠᱟᱱᱟ᱾ ᱫᱤᱱᱟᱹᱢ ᱜᱮ ᱞᱟᱡ ᱦᱟᱹᱥᱩᱭᱮ ᱠᱟᱱᱟ ᱛᱟᱦᱮᱱᱟ᱾ ᱪᱮᱫ ᱫᱷᱤᱨᱤ ᱪᱚᱝ ᱵᱟᱵᱟ ᱚᱢᱚᱱ ᱟᱫᱮ ᱛᱟᱦᱮᱸ᱾ ᱩᱱᱠᱩ ᱯᱮ ᱯᱮ ᱜᱚᱴᱟᱝ ᱦᱚᱲ ᱠᱚ ᱛᱟᱦᱮᱸ ᱠᱟᱱᱟ ᱚᱸᱰᱮ, ᱜᱟᱛᱮᱭᱤᱡ ᱮᱸᱜᱟᱛ ᱛᱮᱫ, ᱵᱟᱹᱦᱩ ᱛᱟᱭ ᱟᱨ ᱟᱡ᱾ ᱪᱟᱹᱥᱤᱵᱟᱹᱥᱤ ᱦᱚᱲ᱾ ᱯᱮ ᱯᱚᱱ ᱯᱟᱹᱭᱞᱟᱹ ᱪᱟᱣᱞᱮ ᱠᱚ ᱟᱹᱜᱩ ᱞᱮᱫᱟ᱾ ᱟᱫᱚ ᱚᱱᱟ ᱫᱚ ᱛᱤᱱ ᱫᱤᱱ ᱥᱮᱱᱚᱜᱼᱟ? ᱵᱤᱪᱷᱚᱠ ᱜᱮᱭ ᱵᱩᱡᱟ ᱡᱷᱟᱨᱱᱟ, ᱮᱱᱦᱚᱸ ᱢᱮᱱ ᱫᱚ ᱵᱟᱝ ᱠᱩᱞᱟᱹᱜᱼᱟ᱾ ᱜᱟᱛᱮ ᱢᱮᱱᱛᱮ ᱠᱟᱛᱷᱟ᱾ ᱜᱟᱛᱮ ᱨᱮᱱ ᱟᱡ ᱜᱚ ᱚᱲᱟᱜ ᱨᱮᱠᱷᱟᱱ ᱵᱟᱹᱦᱩ ᱫᱚ ᱦᱟᱥᱯᱟᱛᱟᱞ ᱨᱮ᱾ ᱠᱟᱹᱢᱤ ᱫᱚᱭ ᱫᱷᱩᱨᱟᱹᱜ ᱜᱮᱭᱟ, ᱮᱱᱦᱚᱸᱛᱚ ᱚᱠᱚᱭᱮ ᱵᱩᱡᱟᱭ ᱠᱩᱲᱟᱹᱣ ᱡᱩᱲᱟᱹᱣ ᱨᱮ ᱛᱤᱱᱟᱹᱜ ᱫᱷᱚᱢᱚᱠ᱾ ᱡᱚᱛᱚ ᱜᱮᱛᱚ ᱢᱟᱹᱭᱱᱟᱹ ᱵᱷᱚᱨᱥᱟ᱾ ᱫᱮᱱ, ᱫᱟᱠᱟ ᱮᱢᱟᱹᱧ ᱢᱮ᱾ ᱨᱩᱯᱮᱱᱟᱜ ᱦᱚᱦᱚ ᱥᱟᱶᱛᱮ ᱡᱷᱟᱨᱱᱟ ᱫᱚ ᱠᱩᱠᱢᱩ ᱮᱵᱷᱮᱱ ᱦᱚᱲ ᱞᱮᱠᱟᱭ ᱟᱪᱚᱠ ᱜᱚᱫ ᱮᱱᱛᱮᱭ ᱢᱮᱱ ᱠᱮᱫᱟ, ᱮ ᱵᱟᱵᱟᱨᱮ, 10ᱴᱟ ᱵᱟᱡᱟᱣ ᱮᱱᱟ᱾ ᱦᱳᱭ ᱯᱮᱲᱟ ᱦᱚᱲ, ᱫᱟᱠᱟ ᱫᱮᱱ᱾ ᱢᱮᱱ ᱠᱟᱛᱮ ᱜᱮ ᱨᱩᱯᱮᱱ ᱫᱚ ᱯᱮᱱ ᱟᱝᱜᱽᱨᱚᱵ ᱦᱚᱨᱚᱜ ᱠᱟᱛᱮ ᱵᱚᱦᱚᱜ ᱱᱟᱹᱠᱤᱡᱚᱜ ᱮ ᱫᱷᱩᱨᱟᱹᱣ ᱮᱱᱟ᱾ ᱩᱱᱜᱮ ᱚᱲᱟᱜ ᱢᱟᱹᱞᱤᱠ ᱦᱚᱸ ᱪᱟᱹᱠᱨᱤ ᱪᱟᱞᱟᱜ ᱦᱚᱨ ᱨᱮᱭ ᱫᱤᱥᱟᱹ ᱛᱚᱨᱟ ᱟᱫᱮᱭᱟ᱾ "ᱩᱱᱟᱹᱜ ᱯᱮᱲᱟ ᱠᱚ ᱦᱤᱡᱩᱜ ᱠᱷᱟᱱ ᱮᱴᱟᱜ ᱨᱮ ᱚᱲᱟᱜ ᱫᱚ ᱧᱮᱞ ᱯᱮ, ᱚᱦᱚᱧ ᱫᱚᱦᱚ ᱠᱮᱯᱮᱭᱟ᱾" ᱱᱚᱣᱟ ᱠᱟᱛᱷᱟ ᱟᱸᱡᱚᱢ ᱛᱮ ᱡᱷᱟᱨᱱᱟ ᱫᱚ ᱟᱨᱦᱚᱸᱭ ᱵᱚᱰᱮ ᱜᱚᱫ ᱮᱱᱟ᱾ ᱮᱱᱦᱚᱸ ᱥᱟᱢᱲᱟᱣ ᱠᱟᱛᱮᱭ ᱢᱮᱱ ᱠᱮᱫᱟ, "ᱟᱯᱱᱟᱨ ᱚᱲᱟᱜ ᱵᱟᱝ ᱛᱟᱦᱮᱱ ᱠᱷᱟᱱ ᱫᱚ ᱱᱚᱝᱠᱟ ᱜᱮ ᱛᱤᱱᱟᱹᱜ ᱮᱢ ᱥᱟᱢᱵᱲᱟᱣᱟ? ᱢᱟ ᱟᱹᱨᱩᱵᱚᱜ ᱢᱮ, ᱵᱮᱴᱟ ᱦᱚᱸ ᱠᱟᱹᱴᱤᱡ ᱟᱹᱨᱩᱵ ᱛᱚᱨᱟ ᱠᱟᱭ ᱢᱮ᱾ ᱦᱤᱱᱟᱹ ᱱᱤᱭᱟᱹ ᱥᱟᱹᱛ ᱛᱮ ᱦᱟᱸᱜ ᱤᱧ ᱵᱤᱞᱚᱢ ᱜᱚᱫᱚᱜᱼᱟ᱾ ᱟᱢ ᱥᱟᱶ ᱠᱟᱹᱴᱤᱡ ᱮ ᱡᱚᱢ ᱞᱮᱠᱷᱟᱱ ᱵᱟᱭ ᱟᱹᱲᱤᱭᱟ, ᱵᱟᱝᱠᱷᱟᱱᱮ ᱡᱟᱞᱟᱧᱡᱚᱞᱤ ᱪᱟᱵᱟᱧᱟ᱾" ᱨᱩᱯᱮᱱ ᱫᱚ ᱜᱤᱫᱟᱹᱨᱮ ᱟᱹᱨᱩᱵ ᱠᱮᱫᱮ ᱛᱮ ᱟᱯᱟᱦᱚᱱ ᱠᱤᱱ ᱫᱩᱲᱩᱵ ᱮᱱᱟ᱾ ᱟᱫᱚ ᱨᱤᱱᱤᱡ ᱛᱮᱫ ᱮ ᱢᱮᱛᱟᱭ ᱠᱟᱱᱟ, "ᱫᱤᱱᱟᱹᱢ ᱫᱚ ᱴᱩᱠᱩᱡ ᱴᱚᱠᱟᱜ ᱵᱟᱝ ᱥᱮᱢ ᱜᱟᱥᱟᱣ ᱠᱮᱫ, ᱯᱩᱛᱷᱤ ᱠᱚ ᱵᱚᱨᱚᱝ ᱯᱟᱲᱦᱟᱜ ᱢᱮ, ᱠᱟᱹᱢᱤ ᱨᱮ ᱞᱟᱜᱟᱜᱼᱟ᱾" ᱫᱟᱠᱟ ᱥᱩᱨ ᱥᱩᱨ ᱛᱮ ᱡᱷᱟᱨᱱᱟᱭ ᱢᱮᱱᱟ, "ᱦᱮᱸ, ᱵᱟᱝᱠᱷᱟᱱ ᱤᱧ ᱫᱚ ᱚᱱᱠᱟ ᱚᱸᱡᱽᱨᱟ ᱜᱤᱧ ᱛᱟᱦᱮᱱᱟ᱾ ᱟᱫᱚ ᱩᱱᱟᱹᱜ ᱜᱟᱥᱟᱣ ᱦᱩᱭᱩᱜᱼᱟ? ᱮᱱᱦᱚᱸᱛᱚ ᱡᱚᱴᱮᱫ ᱯᱩᱨᱟᱹᱣ ᱫᱚ ᱦᱩᱭᱩᱜᱼᱟ᱾" ᱢᱮᱱ ᱠᱟᱛᱮ ᱜᱮᱸᱫᱟᱜ ᱟᱹᱜᱩᱭ ᱥᱮᱱ ᱮᱱᱟ᱾ ᱟᱪᱚᱠ ᱯᱷᱤᱞᱴᱟᱨ ᱥᱴᱮᱱᱰ ᱞᱟᱛᱟᱨ ᱨᱮᱭ ᱧᱮᱞᱟ ᱢᱤᱫᱴᱟᱝ ᱜᱟᱢᱪᱷᱟ ᱠᱷᱮᱴ᱾ ᱩᱭᱩᱝ ᱡᱩᱛ ᱠᱟᱛᱮᱭ ᱢᱮᱱᱟ, "ᱮ ᱜᱳ, ᱱᱤᱭᱟᱹ ᱜᱟᱢᱪᱷᱟ ᱫᱚ ᱩᱱᱠᱩ ᱵᱟᱹᱵᱩ ᱛᱟᱠᱚᱣᱟᱜ ᱫᱚ, ᱪᱮᱠᱟᱛᱮ ᱪᱚᱝ ᱵᱟᱝ ᱠᱚ ᱫᱤᱥᱟᱹ ᱞᱮᱫᱟ?" ᱨᱩᱯᱮᱱ ᱫᱚ ᱞᱟᱸᱫᱟ ᱢᱮᱥᱟᱭ ᱢᱮᱱ ᱠᱮᱫᱟ, "ᱧᱮᱞ ᱢᱮ ᱯᱟᱥᱮ ᱯᱩᱭᱥᱟᱹ ᱛᱟᱱᱟᱜ ᱢᱮᱱᱟᱜ᱾" ᱡᱷᱟᱨᱱᱟ ᱫᱟᱜ ᱥᱩᱨ ᱠᱟᱛᱮᱭ ᱥᱮᱱ ᱮᱱᱟ ᱧᱮᱞ᱾ ᱱᱚᱝᱠᱟ ᱜᱮᱭ ᱨᱚᱲ ᱮᱫᱟ, "ᱟᱢ ᱢᱟ ᱥᱟᱨᱟᱫᱤᱱ ᱜᱮ ᱤᱲᱤᱡ ᱪᱤᱠᱤᱡ᱾" ᱛᱩᱞ ᱠᱟᱛᱮᱭ ᱢᱮᱱ ᱠᱮᱫᱟ, "ᱨᱟᱣᱟᱞ ᱜᱮ ᱵᱩᱡᱷᱟᱹᱜ ᱠᱟᱱᱟ᱾" ᱵᱷᱩᱲᱤ ᱠᱟᱛᱮᱭ ᱠᱚᱭᱚᱜ ᱛᱷᱤᱨ ᱟᱠᱟᱫᱟ᱾ ᱨᱩᱯᱮᱱ ᱫᱚ ᱚᱲᱟᱜ ᱜᱚᱢᱠᱮ ᱛᱷᱤᱨ ᱛᱷᱟᱨ ᱟᱠᱟᱱ ᱛᱮᱭ ᱠᱚᱭᱚᱜ ᱠᱮᱫᱟ, ᱪᱮᱫ ᱠᱟᱱᱟ? ᱜᱤᱫᱟᱹᱨ ᱦᱚᱸᱭ ᱠᱩᱞᱤ ᱜᱚᱫ ᱠᱮᱫᱮᱭᱟ, "ᱪᱮᱫ ᱠᱟᱱᱟ ᱜᱚ?" ᱡᱷᱟᱨᱱᱟ ᱫᱚ ᱵᱟᱝ ᱨᱚᱲ ᱠᱟᱛᱮ ᱨᱩᱯᱮᱱ ᱴᱷᱮᱱ ᱥᱩᱨ ᱧᱚᱜ ᱠᱟᱛᱮᱭ ᱩᱫᱩᱜ ᱟᱭᱟ᱾ ᱧᱮᱞᱟᱭ ᱨᱩᱯᱮᱱ ᱥᱩᱨᱟᱹ ᱢᱟᱹᱴᱷᱤ ᱟᱲᱟᱜ᱾ ᱟᱪᱚᱠ ᱛᱩᱞ ᱟᱠᱟᱫ ᱞᱟᱯᱮᱫ ᱫᱟᱠᱟ ᱛᱩᱞ ᱨᱮᱜᱮ ᱛᱟᱦᱮᱸᱭᱮᱱᱟ᱾ ᱛᱤ ᱨᱮᱭᱟᱜ ᱪᱩᱯᱩᱫ ᱫᱟᱠᱟ ᱵᱟᱹᱭ ᱵᱟᱹᱭ ᱛᱮ ᱧᱩᱨᱩᱜ ᱠᱟᱱᱟ ᱵᱟᱰᱟᱨ ᱵᱩᱰᱩᱨ᱾ ᱚᱠᱟ ᱦᱤᱞᱳᱜ ᱪᱚ ᱟᱹᱰᱤ ᱨᱟᱹᱥᱠᱟᱹ ᱛᱟᱞᱟᱨᱮ ᱦᱟᱭᱟᱢ ᱜᱮ ᱥᱤᱵᱤᱞ ᱥᱤᱵᱤᱞᱮ ᱛᱷᱩᱛᱤ ᱞᱮᱫᱟ ᱱᱚᱣᱟ ᱵᱤᱨ ᱟᱲᱟᱜ ᱨᱮᱭᱟᱜ ᱠᱟᱛᱷᱟ ᱡᱷᱟᱨᱱᱟ ᱥᱟᱶ ᱦᱚᱸ᱾ ᱚᱱᱟ ᱛᱮᱜᱮ ᱯᱟᱞᱮᱱ ᱡᱷᱟᱨᱱᱟ ᱦᱚᱸ ᱱᱚᱣᱟ ᱧᱮᱞ ᱠᱟᱛᱮᱭ ᱢᱩᱞᱤᱱ ᱜᱚᱫ ᱮᱱᱟ᱾ ᱩᱭᱦᱟᱹᱨ ᱠᱮᱫᱟᱭ ᱦᱟᱱᱮ ᱛᱤᱥ ᱪᱚᱝ ᱵᱚᱞ ᱮᱱᱮᱡ ᱮ ᱥᱮᱱ ᱞᱮᱱᱟ ᱥᱩᱥᱟᱹᱱ ᱛᱟᱠᱚ ᱴᱷᱮᱱ᱾ ᱩᱱᱨᱮ ᱟᱡ ᱟᱭᱳᱭ ᱠᱩᱞᱤ ᱞᱮᱫᱮᱭᱟ, "ᱪᱮᱫ ᱟᱲᱟᱜ ᱭᱩ ᱫᱚᱢᱮ ᱥᱤᱵᱤᱞ ᱠᱟᱱ ᱫᱚ?" ᱞᱟᱡᱟᱣ ᱢᱮᱥᱟ ᱞᱟᱸᱫᱟ ᱠᱟᱛᱮᱭ ᱢᱮᱱ ᱞᱮᱫᱟ, "ᱮ ᱵᱮᱴᱟ, ᱟᱞᱮ ᱫᱚ ᱵᱤᱨ ᱫᱤᱥᱚᱢ ᱫᱚ, ᱟᱯᱮ ᱥᱮᱱ ᱫᱚ ᱡᱟᱹᱱᱤᱡ ᱵᱟᱹᱱᱩᱜᱼᱟ᱾ ᱤᱭᱟᱹ ᱵᱮᱴᱟ, ᱱᱚᱣᱟ ᱫᱚ ᱢᱟᱴᱷᱟ ᱟᱲᱟᱜ ᱠᱟᱱᱟ, ᱥᱩᱨᱟᱹ ᱢᱟᱴᱷᱟ ᱜᱮᱞᱮ ᱠᱚ ᱢᱮᱛᱟᱜᱼᱟ᱾" ᱩᱱ ᱡᱚᱠᱷᱚᱱ ᱛᱷᱚᱲᱟ ᱠᱩᱞ ᱦᱚᱸᱭ ᱠᱩᱞ ᱟᱫᱮ ᱛᱟᱦᱮᱸ ᱡᱷᱚᱞᱟ ᱨᱮ ᱥᱟᱢᱵᱟᱣ ᱠᱟᱛᱮ᱾ ᱛᱮᱦᱮᱧ 15 ᱥᱮᱨᱢᱟ ᱛᱟᱭᱚᱢ ᱚᱱᱟ ᱠᱟᱛᱷᱟ ᱫᱤᱥᱟᱹ ᱠᱟᱛᱮ ᱦᱚᱵᱚᱨ ᱛᱚᱨᱟ ᱞᱮᱫᱟᱭ ᱚᱱᱟ ᱫᱩᱞᱟᱹᱲ ᱜᱷᱮᱴ, ᱡᱟᱦᱟᱸ ᱫᱚ ᱟᱡ ᱨᱮᱱ ᱦᱚᱯᱚᱱᱤᱡ ᱜᱟᱛᱮᱭ ᱟᱹᱜᱩ ᱛᱚᱨᱟ ᱠᱟᱣᱫᱮᱭᱟ᱾ ᱦᱮᱸ ᱪᱚᱝ, ᱠᱳᱞᱠᱟᱛᱟ ᱨᱮᱭᱟᱜ ᱱᱚᱣᱟ ᱦᱟᱹᱞᱪᱟᱹᱞ ᱧᱮᱞᱛᱮ ᱯᱟᱞᱮᱱ ᱵᱟᱭ ᱪᱟᱞ ᱫᱟᱲᱮ ᱠᱟᱣᱫᱮ ᱛᱮ ᱥᱟᱡᱮᱭ ᱵᱟᱹᱜᱤ ᱦᱚᱴᱚ ᱠᱟᱣᱫᱟ ᱚᱱᱟ ᱫᱟᱜ ᱯᱷᱤᱞᱴᱟᱨ ᱞᱟᱛᱟᱨ ᱨᱮ᱾ ᱩᱱᱤᱭ ᱵᱩᱡᱽ ᱟᱠᱟᱫᱟ ᱚᱸᱰᱮ ᱫᱚ ᱡᱟᱦᱟᱸ ᱛᱤᱥ ᱜᱮᱠᱚ ᱧᱮᱞ ᱜᱮᱭᱟ, ᱪᱮᱫᱟᱜ ᱥᱮ ᱫᱟᱜ ᱧᱩ ᱫᱚᱠᱚ ᱥᱮᱱᱚᱜ ᱜᱮᱭᱟ᱾ ᱱᱚᱣᱟ ᱫᱩᱞᱟᱹᱲ ᱨᱮᱭᱟᱜ ᱜᱚᱱᱚᱝ ᱪᱮᱠᱟ ᱫᱟᱢ ᱛᱮ ᱫᱤᱥᱟᱹᱜᱼᱟ ᱥᱮ ᱛᱩᱞᱟᱹ ᱰᱟᱹᱲᱤ ᱛᱮ ᱡᱚᱠᱷᱟᱜᱼᱟ, ᱪᱮᱫ ᱦᱚᱸ ᱵᱟᱭ ᱵᱩᱡᱽ ᱫᱟᱲᱮᱭᱟᱜ ᱠᱟᱱᱟ᱾ ᱜᱤᱫᱟᱹᱨ ᱫᱚ ᱟᱡ ᱜᱚ ᱵᱟᱵᱟ ᱛᱷᱤᱨ ᱛᱷᱟᱨ ᱧᱮᱞ ᱠᱟᱛᱮᱭ ᱢᱮᱱ ᱜᱚᱫ ᱠᱮᱫᱟ, "ᱦᱮᱸ ᱵᱟᱵᱟ, ᱵᱟᱝ ᱵᱮᱱ ᱨᱚᱲ ᱠᱟᱱ ᱫᱚ? ᱟᱹᱰᱤ ᱜᱚᱱᱚᱝᱟᱱ ᱡᱤᱱᱤᱥ ᱠᱚ ᱵᱟᱹᱜᱤ ᱦᱚᱴᱚ ᱟᱠᱟᱣᱫᱟ᱾" ᱨᱩᱯᱮᱱ ᱫᱚ ᱟᱪᱚᱠ ᱫᱟᱠᱟ ᱥᱤᱯᱤ ᱥᱤᱯᱤᱭ ᱢᱮᱱ ᱠᱮᱫᱟ, "ᱦᱮᱸ ᱵᱟᱵᱟ᱾" ᱡᱷᱟᱨᱱᱟ ᱫᱚ ᱜᱷᱮᱸᱴ ᱥᱟᱵ ᱠᱟᱛᱮ ᱪᱮᱫᱟᱜ ᱪᱚ ᱚᱲᱟᱜ ᱮ ᱵᱚᱞᱚᱭᱮᱱᱟ᱾ ᱡᱟᱦᱟᱸᱭ ᱵᱟᱠᱚ ᱵᱩᱡᱷᱟᱹᱣ ᱨᱮᱦᱚᱸ ᱨᱩᱯᱮᱱ ᱫᱚᱭ ᱵᱩᱡᱽ ᱠᱮᱫᱟ᱾ ᱡᱚᱦᱟᱨ᱾